ᱥᱟᱱᱟᱢ ᱠᱚᱜᱮ ᱤᱧᱟᱹᱜ ᱤᱭᱩᱴᱩᱵᱽ ᱪᱮᱱᱮᱞ ᱛᱮ ᱥᱟᱹᱜᱩᱱ ᱫᱟᱨᱟᱢ᱾ ᱛᱚ ᱛᱮᱦᱮᱧ ᱟᱨ ᱢᱤᱫᱴᱟᱝ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ ᱟᱯᱮ ᱠᱚ ᱛᱟᱞᱟᱨᱮ᱾ ᱱᱚᱣᱟ ᱫᱚ ᱵᱞᱚᱜᱤᱝ ᱵᱷᱤᱰᱤᱭᱳ ᱦᱚᱸ ᱵᱟᱝ ᱠᱟᱱᱟ, ᱥᱮ ᱢᱳᱴᱤᱵᱷᱮᱥᱚᱱᱟᱞ ᱵᱷᱤᱰᱤᱭᱳ ᱦᱚᱸ ᱵᱟᱝ ᱠᱟᱱᱟ᱾ ᱱᱚᱣᱟ ᱫᱚ ᱤᱧᱟᱹᱜ ᱯᱟᱨᱥᱚᱱᱟᱞ ᱛᱷᱤᱝᱠᱤᱝ ᱵᱷᱤᱰᱤᱭᱳ ᱠᱟᱱᱟ᱾ ᱟᱨ ᱡᱟᱦᱟᱸᱭ ᱠᱚ ᱱᱟᱣᱟ ᱯᱮ ᱯᱮᱨᱮᱱᱴᱥ ᱠᱟᱱᱟ, ᱱᱟᱣᱟ ᱱᱟᱣᱟ ᱜᱤᱫᱽᱨᱟᱹ ᱥᱠᱩᱞ ᱠᱚᱯᱮ ᱵᱷᱮᱡᱟᱭᱮᱫ ᱠᱚᱣᱟ, ᱛᱚ ᱩᱱᱠᱩ ᱠᱚ ᱥᱟᱞᱟᱜ ᱜᱮ ᱱᱚᱣᱟ ᱫᱚ ᱥᱮᱭᱟᱨᱮᱫ ᱟᱹᱧ᱾ ᱟᱨ ᱤᱧᱟᱹᱜ ᱛᱷᱤᱝᱠᱤᱝ ᱡᱟᱦᱟᱸ, ᱟᱨ ᱤᱧ ᱡᱟᱦᱟᱸᱧ ᱵᱷᱟᱹᱵᱤᱭᱟ, ᱤᱧ ᱥᱠᱩᱞ ᱪᱟᱞᱟᱜ ᱢᱟᱲᱟᱝ ᱨᱮ ᱪᱮᱫ ᱠᱚᱧ ᱜᱟᱹᱞᱛᱤ ᱠᱟᱜᱼᱟ ᱵᱤᱴᱤ ᱥᱠᱩᱞ ᱵᱷᱮᱡᱟ ᱢᱟᱲᱟᱝ ᱨᱮ, ᱢᱟᱱᱮ ᱪᱮᱫ ᱡᱤᱱᱤᱥ ᱯᱨᱚᱛᱤ ᱫᱷᱮᱭᱟᱱ ᱵᱟᱹᱧ ᱮᱢ ᱟᱠᱟᱫ ᱠᱷᱟᱹᱛᱤᱨ ᱱᱤᱛᱚᱜ ᱥᱟᱯᱷᱟᱨᱚᱜ ᱠᱟᱱᱟᱭ ᱜᱤᱫᱽᱨᱟᱹ ᱵᱟᱝ ᱤᱧ ᱦᱚᱸ᱾ ᱛᱚ ᱪᱚᱞᱚ, ᱚᱱᱟ ᱠᱚᱜᱮ ᱵᱚᱱ ᱠᱟᱹᱡ ᱵᱚᱱ ᱰᱤᱥᱠᱟᱥᱚᱱ ᱞᱮᱜᱮ᱾ ᱟᱨ ᱟᱥᱟᱭᱮᱫ ᱟᱹᱧ ᱱᱚᱣᱟ ᱵᱷᱤᱰᱤᱭᱳ ᱧᱮᱞᱛᱮ ᱟᱹᱰᱤᱜᱟᱱ ᱯᱮᱨᱮᱱᱴᱥ ᱠᱚ ᱚᱱᱟ ᱠᱟᱛᱷᱟ ᱠᱚ ᱪᱮᱛᱟᱱ ᱨᱮ ᱫᱷᱮᱭᱟᱱ ᱠᱚ ᱮᱢᱟᱦᱟᱜ ᱟᱠᱚ᱾ ᱟᱫᱚ ᱠᱟᱛᱷᱟ ᱦᱩᱭᱩᱜ ᱠᱟᱱᱟ, ᱱᱤᱛᱚᱜᱟᱜ ᱡᱟᱦᱟᱸ ᱡᱩᱜᱽ ᱠᱟᱱ ᱛᱟᱵᱚᱱᱟ, ᱱᱤᱛᱚᱜ ᱫᱚ ᱯᱩᱨᱟᱹ ᱠᱚᱢᱯᱤᱴᱤᱥᱚᱱ ᱡᱩᱜᱽ ᱠᱟᱱᱟ᱾ ᱢᱤᱫᱴᱟᱝ ᱜᱤᱫᱽᱨᱟᱹ ᱱᱟᱨᱥᱟᱨᱤ ᱪᱟᱞᱟᱜ ᱨᱮᱦᱚᱸ ᱩᱱᱤ ᱦᱚᱸ ᱢᱟᱲᱟᱝ ᱠᱷᱚᱱᱟᱜ ᱜᱮ ᱯᱨᱤᱯᱟᱨᱮᱥᱚᱱ ᱟᱛᱮ ᱵᱷᱮᱡᱟ ᱦᱩᱭᱩᱜ ᱠᱟᱱᱟ ᱱᱤᱛᱚᱜᱟᱜ ᱡᱩᱜᱽ ᱨᱮᱫᱚ᱾ ᱢᱟᱱᱮ ᱟᱵᱚ ᱟᱹᱛᱩ ᱴᱚᱞᱟ ᱨᱮ ᱢᱮᱱᱟᱜ ᱵᱚᱱᱟ ᱢᱮᱱᱛᱮ ᱥᱮ ᱟᱵᱚ ᱵᱟᱵᱚ ᱴᱷᱤᱠᱟᱹ ᱫᱟᱲᱮᱭᱟᱜ ᱠᱟᱱᱟ ᱠᱤ ᱱᱤᱛᱚᱜ ᱫᱩᱱᱤᱭᱟᱹ ᱨᱮ ᱚᱠᱟ ᱞᱮᱵᱮᱞ ᱛᱮ ᱱᱟᱦᱟᱜ ᱠᱚᱢᱯᱤᱴᱤᱥᱚᱱ ᱪᱟᱹᱞᱩ ᱟᱠᱟᱱᱟ᱾ ᱟᱨ ᱱᱚᱣᱟ ᱟᱹᱛᱩ ᱴᱚᱞᱟ ᱯᱟᱲᱟ ᱨᱮ ᱚᱱᱠᱟ ᱟᱵᱚ ᱱᱤᱛᱚᱜ ᱫᱷᱟᱹᱵᱤᱡ ᱱᱟᱦᱟᱜ ᱵᱟᱵᱚ ᱯᱷᱮᱥ ᱟᱠᱟᱫ ᱵᱚᱱ ᱚᱱᱟ ᱠᱚ᱾ ᱢᱤᱫ ᱡᱚᱠᱷᱟ ᱜᱤᱫᱽᱨᱟᱹ ᱡᱚᱠᱷᱚᱱ ᱟᱵᱚᱣᱟᱜ ᱱᱚᱣᱟ ᱮᱨᱤᱭᱟ ᱠᱷᱚᱱᱟᱜ ᱩᱰᱩᱠ ᱟᱛᱮ ᱠᱟᱹᱡ ᱥᱚᱦᱚᱨ ᱵᱟᱡᱟᱨ ᱥᱮᱱᱮ ᱪᱟᱞᱟᱜᱼᱟᱭ, ᱵᱟᱝ ᱢᱟᱨᱟᱝ ᱠᱞᱟᱥ ᱥᱮᱱᱮ ᱪᱟᱞᱟᱣ ᱤᱫᱤᱜᱼᱟᱭ, ᱪᱟᱞᱟᱣ ᱤᱫᱤᱜᱼᱟᱭ, ᱤᱱᱟᱹ ᱯᱚᱨᱮᱛᱮ ᱟᱡ ᱚᱱᱟ ᱢᱟᱱᱮ ᱠᱚᱢᱯᱤᱴᱤᱥᱚᱱ ᱨᱮᱱᱟᱜ ᱡᱟᱦᱟᱸ ᱞᱮᱵᱮᱞ, ᱚᱱᱟ ᱵᱟᱭ ᱴᱚᱪ ᱫᱟᱲᱮᱭᱟᱜᱼᱟᱭ᱾ ᱛᱚ ᱟᱵᱚ ᱪᱮᱫ ᱦᱩᱭᱩᱜ ᱠᱟᱱᱟ, ᱢᱤᱫ ᱡᱚᱠᱷᱟ ᱜᱤᱫᱽᱨᱟᱹ ᱪᱮᱫᱚᱜ ᱚᱠᱛᱚ ᱨᱮ ᱡᱩᱫᱤ ᱵᱚᱛᱚᱨᱚᱜ ᱠᱟᱱᱟᱭ, ᱢᱟᱱᱮ ᱚᱱᱟ ᱟᱡ ᱮ ᱧᱮᱞ ᱠᱚᱣᱟᱭ, ᱟᱡ ᱟᱥᱮ ᱯᱟᱥᱮ ᱨᱮᱱ ᱦᱚᱲ ᱠᱚ ᱟᱡ ᱠᱷᱚᱱᱟᱜ ᱵᱮᱥ ᱠᱚ ᱯᱟᱨᱯᱷᱚᱨᱢᱮᱱᱥ ᱠᱚ ᱮᱢᱮᱜᱼᱟ ᱠᱚ, ᱟᱡ ᱠᱷᱚᱱᱟᱜ ᱵᱮᱥ ᱠᱚ ᱠᱚᱨᱟᱣ ᱫᱟᱲᱮᱭᱟᱜ ᱠᱟᱱᱟ ᱠᱚ, ᱴᱤᱪᱟᱨ ᱠᱚ ᱥᱟᱞᱟᱜ ᱠᱚ ᱠᱚᱢᱤᱭᱩᱱᱤᱠᱮᱴ ᱫᱟᱲᱮᱭᱟᱜ ᱠᱟᱱᱟ ᱠᱚ, ᱟᱨ ᱟᱡ ᱵᱟᱭ ᱫᱟᱲᱮᱭᱟᱜ ᱠᱟᱱᱟᱭ, ᱤᱱᱟᱹ ᱠᱷᱟᱱ ᱫᱚ ᱩᱱᱤ ᱟᱨᱦᱚᱸ ᱫᱷᱤᱢᱟᱜᱼᱟᱭ᱾ ᱟᱨ ᱟᱵᱚ ᱥᱟᱱᱛᱟᱲ ᱜᱤᱫᱽᱨᱟᱹ ᱠᱚ ᱡᱟᱦᱟᱸᱭ ᱟᱹᱛᱩ ᱫᱤᱥᱚᱢ ᱠᱚᱨᱮ ᱢᱮᱱᱟᱜ ᱠᱚᱣᱟ, ᱪᱮᱫ ᱠᱷᱟᱹᱛᱤᱨ ᱤᱧ ᱞᱟᱹᱭᱮᱜᱼᱟ ᱥᱟᱱᱛᱟᱲ ᱜᱤᱫᱽᱨᱟᱹ? ᱧᱮᱞ ᱯᱮ, ᱟᱹᱰᱤᱜᱟᱱ ᱯᱨᱚᱵᱞᱮᱢ ᱩᱱᱠᱩ ᱠᱚ ᱯᱷᱮᱥ ᱟᱠᱚ᱾ ᱯᱳᱭᱞᱳ ᱠᱟᱛᱷᱟ ᱦᱩᱭᱩᱜ ᱠᱟᱱᱟ, ᱢᱟᱱᱮ ᱠᱚᱢᱤᱭᱩᱱᱤᱠᱮᱥᱚᱱ ᱡᱟᱦᱟᱸ ᱱᱟᱦᱟᱜ ᱴᱤᱪᱟᱨ ᱠᱚ ᱥᱟᱞᱟᱜ ᱫᱚᱦᱚ ᱠᱟᱛᱷᱟ, ᱚᱱᱟᱴᱟᱜ ᱜᱤᱫᱽᱨᱟᱹ ᱵᱟᱠᱚ ᱫᱟᱲᱮᱭᱟᱜᱼᱟ ᱠᱚ ᱚᱱᱠᱟ᱾ ᱟᱨ ᱚᱱᱟ ᱪᱮᱫ ᱞᱟᱹᱜᱤᱫ ᱵᱟᱠᱚ ᱫᱟᱲᱮᱭᱟᱜᱼᱟ ᱠᱚ? ᱚᱱᱟ ᱱᱚᱣᱟ ᱠᱷᱟᱹᱛᱤᱨ ᱵᱟᱠᱚ ᱫᱟᱲᱮᱭᱟᱜᱼᱟ ᱠᱤ ᱟᱵᱚ ᱚᱲᱟᱜ ᱠᱚᱨᱮ ᱢᱟᱱᱮ ᱟᱵᱚ ᱥᱟᱱᱛᱟᱲ ᱛᱮᱜᱮ ᱵᱚᱱ ᱨᱚᱲ ᱟᱠᱚᱣᱟᱵᱚᱱ ᱯᱨᱟᱭ, ᱟᱨ ᱮᱴᱟᱜ ᱞᱮᱝᱜᱩᱭᱮᱡᱽ ᱚᱱᱠᱟ ᱵᱟᱵᱚ ᱪᱮᱫ ᱦᱚᱪᱚ ᱠᱟᱠᱚᱣᱟ᱾ ᱱᱤᱛᱚᱜ ᱫᱚ ᱮᱡᱩᱠᱮᱴᱮᱰ ᱮᱱᱟ ᱠᱚ ᱟᱭᱳᱼᱵᱟᱵᱟ ᱠᱚ, ᱪᱮᱫ ᱫᱚᱠᱚ ᱪᱮᱫ ᱦᱚᱪᱚᱭᱮᱫ ᱠᱚᱜᱮᱭᱟ᱾ ᱮᱱᱛᱮ ᱨᱮᱦᱚᱸ ᱤᱧᱟᱹᱜ ᱠᱟᱛᱷᱟᱧ ᱞᱟᱹᱭ ᱞᱮᱠᱷᱟᱱ ᱵᱤᱴᱤ ᱠᱟᱨᱴᱩᱱ ᱠᱚ ᱧᱮᱞ ᱛᱮᱜᱮ ᱦᱤᱱᱫᱤ ᱟᱨ ᱢᱟᱱᱮ ᱥᱟᱱᱛᱟᱲ ᱢᱟ ᱟᱹᱛᱩ ᱫᱤᱥᱚᱢ ᱨᱮᱞᱮ ᱨᱚᱲᱮᱫᱼᱟ ᱞᱮ, ᱚᱲᱟᱜ ᱨᱮ ᱯᱩᱨᱟᱹ ᱞᱮ ᱨᱚᱲᱮᱫᱼᱟ ᱞᱮ᱾ ᱥᱟᱱᱛᱟᱲ ᱛᱮᱫᱚ ᱯᱩᱨᱟᱹ ᱚᱱᱚᱨᱜᱚᱲᱚᱭ ᱨᱚᱲ ᱫᱟᱲᱮᱭᱟᱜᱼᱟ, ᱢᱤᱫ ᱡᱮᱠᱷᱟ ᱦᱚᱸ ᱵᱟᱭ ᱟᱠᱚᱴᱚᱜᱼᱟ, ᱯᱩᱨᱟᱹᱭ ᱨᱚᱲ ᱫᱟᱲᱮᱭᱟᱜᱼᱟ ᱫᱟᱜ ᱞᱮᱠᱟ᱾ ᱟᱨ ᱥᱮᱠᱮᱱᱰ ᱛᱷᱤᱝ ᱦᱩᱭᱩᱜ ᱠᱟᱱᱟ, ᱠᱟᱨᱴᱩᱱ ᱧᱮᱞ ᱧᱮᱞᱛᱮ ᱦᱤᱱᱫᱤ ᱦᱚᱸ ᱯᱩᱨᱟᱹ ᱵᱮᱥ ᱴᱷᱤᱠ ᱜᱮ ᱨᱚᱲ ᱫᱟᱲᱮᱭᱟᱜᱼᱟ᱾ ᱢᱮᱱᱠᱷᱟᱱ ᱳᱰᱤᱭᱟ ᱛᱮ ᱚᱱᱠᱟ ᱚᱲᱟᱜ ᱨᱮᱦᱚᱸ ᱵᱟᱞᱮ ᱨᱚᱲ ᱠᱟᱫᱮᱭᱟᱞᱮ, ᱟᱨ ᱟᱞᱮ ᱢᱟ ᱯᱩᱨᱟᱹ ᱥᱟᱱᱛᱟᱲ ᱴᱚᱞᱟ ᱠᱟᱱᱟᱞᱮ, ᱤᱱᱟᱹᱠᱷᱟᱱ ᱥᱟᱱᱛᱟᱲ ᱛᱮᱜᱮ ᱡᱟᱹᱥᱛᱤ ᱨᱚᱲ ᱠᱟᱱᱟ ᱵᱮᱥᱤᱨ ᱵᱷᱟᱜᱽ᱾ ᱟᱨ ᱵᱤᱴᱤ ᱳᱰᱤᱭᱟ ᱠᱚᱫᱚ ᱢᱤᱫ ᱵᱟᱨ ᱣᱟᱨᱰ ᱜᱮ ᱡᱟᱦᱟᱸ ᱨᱚᱲ ᱵᱟᱲᱟᱭᱟ ᱱᱚᱝᱠᱟ ᱯᱨᱚᱯᱟᱨ᱾ ᱱᱤᱛᱚᱜ ᱫᱚ ᱥᱮᱱᱟᱛᱮ ᱪᱮᱫᱚᱜ ᱠᱟᱱᱟᱭ, ᱪᱮᱫᱮᱜᱼᱟᱭ᱾ ᱛᱚ ᱪᱮᱫ ᱦᱚᱸ ᱵᱟᱝ ᱠᱟᱱᱟ, ᱚᱱᱟ ᱦᱚᱸᱭ ᱪᱮᱫ ᱤᱫᱤᱭᱟ᱾ ᱢᱟᱱᱮ ᱳᱰᱤᱭᱟ ᱛᱮᱦᱚᱸ ᱨᱚᱲ ᱫᱟᱲᱮᱭᱟᱜᱼᱟ, ᱡᱮ ᱚᱱᱠᱟ ᱚᱠᱚᱭ ᱥᱟᱞᱟᱜ ᱦᱚᱸ ᱚᱱᱠᱟ ᱵᱟᱞᱮ ᱠᱟᱛᱷᱟ ᱵᱟᱨᱛᱟ ᱵᱟᱲᱟ ᱟᱠᱟᱫᱟ ᱛᱟᱦᱮᱱ ᱛᱮ, ᱚᱱᱠᱟ ᱢᱟᱱᱮ ᱚᱱᱟ ᱨᱮᱫᱚ ᱱᱟᱦᱟᱜ ᱠᱟᱹᱡ ᱥᱞᱳ ᱧᱚᱜ ᱜᱮ ᱛᱟᱵᱚᱱᱟ᱾ ᱱᱤᱛᱚᱜ ᱫᱚ ᱪᱮᱫ ᱮᱜᱼᱟ, ᱯᱩᱨᱟᱹ ᱯᱷᱟᱥᱴ ᱛᱮᱜᱮ ᱪᱟᱞᱟᱜ ᱠᱟᱱᱟ, ᱩᱱᱤ ᱦᱚᱸ ᱪᱮᱫ ᱤᱫᱤᱭᱮᱜᱼᱟ᱾ ᱢᱟᱱᱮ ᱵᱟᱨᱥᱤᱧ ᱯᱮ ᱢᱟᱦᱟ ᱥᱠᱩᱞ ᱪᱟᱞᱟᱜ ᱛᱮᱜᱮ ᱟᱹᱰᱤᱜᱟᱱ ᱳᱰᱤᱭᱟ ᱥᱮᱱᱴᱮᱱᱥ ᱠᱚᱭ ᱞᱟᱹᱭᱮᱜᱼᱟ᱾ ᱛᱚ ᱪᱚᱞᱚ, ᱱᱚᱣᱟ ᱦᱩᱭᱩᱜ ᱠᱟᱱᱟ ᱠᱟᱛᱷᱟ᱾ ᱛᱚ ᱤᱧᱟᱹᱜ ᱞᱟᱹᱭ ᱨᱮᱱᱟᱜ ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱢᱟᱵᱚᱱ ᱪᱮᱫ ᱟᱭ ᱠᱟᱱ ᱜᱮᱭᱟ, ᱚᱱᱟ ᱥᱟᱶᱛᱮ ᱡᱮᱢᱚᱱ ᱟᱵᱚ ᱱᱟᱦᱟᱜ ᱡᱟᱦᱟᱸ ᱚᱱᱟ ᱟᱥᱮ ᱯᱟᱥᱮ ᱨᱮ ᱪᱟᱞᱟᱜ ᱠᱟᱱᱟ, ᱚᱱᱟ ᱠᱟᱹᱴᱤᱡ ᱠᱟᱹᱴᱤᱡ ᱚᱱᱟ ᱞᱮᱝᱜᱩᱭᱮᱡᱽ ᱠᱚᱨᱮᱱᱟᱜ ᱣᱟᱨᱰ ᱠᱚᱦᱚᱸ ᱵᱚᱱ ᱪᱮᱫ ᱟᱭ ᱢᱟ᱾ ᱤᱱᱟᱹ ᱠᱷᱟᱱ ᱫᱚ ᱜᱤᱫᱽᱨᱟᱹ ᱪᱮᱫ ᱪᱤᱠᱟᱹᱜᱼᱟ ᱥᱮ, ᱥᱠᱩᱞ ᱨᱮ ᱡᱮᱛᱮ ᱵᱮᱲᱟ ᱴᱤᱪᱟᱨ ᱠᱚᱠᱚ ᱨᱚᱲ ᱟᱭᱟ ᱠᱚ, ᱩᱱᱟᱹᱜ ᱥᱚᱢᱚᱭ ᱟᱡ ᱵᱟᱭ ᱫᱷᱟᱫᱚᱥᱚᱜᱼᱟᱭ, ᱢᱟᱱᱮ ᱪᱮᱫ ᱠᱚ ᱢᱮᱱ ᱠᱮᱜᱼᱟ ᱠᱚ, ᱢᱤᱫᱴᱟᱝ ᱵᱚᱛᱚᱨ ᱵᱟᱭ ᱦᱤᱡᱩᱜᱼᱟ ᱥᱮ, ᱚᱱᱟ ᱡᱤᱱᱤᱥᱴᱟ ᱵᱟᱭ ᱦᱮᱡ ᱟᱭᱟ᱾ ᱟᱨ ᱟᱵᱚ ᱢᱟᱱᱮ ᱡᱮᱦᱮᱛᱩ ᱞᱟᱦᱟ ᱛᱩᱢᱟᱹᱞ ᱦᱚᱲ ᱠᱟᱱᱟ ᱵᱚᱱ, ᱛᱚ ᱜᱤᱫᱽᱨᱟᱹ ᱚᱱᱠᱟ ᱯᱨᱚᱯᱟᱨ ᱫᱷᱮᱭᱟᱱ ᱵᱟᱵᱚᱱ ᱮᱢᱟ ᱠᱚᱣᱟ ᱵᱚᱱ, ᱰᱟᱭᱨᱮᱠᱴ ᱥᱠᱩᱞ ᱨᱮᱜᱮ ᱵᱚᱱ ᱤᱫᱤ ᱠᱟᱛᱮ ᱵᱚᱱ ᱫᱩᱲᱩᱵ ᱜᱚᱫ ᱠᱟᱠᱚᱣᱟ᱾ ᱛᱚ ᱟᱭᱳᱼᱵᱟᱵᱟ ᱫᱚ ᱚᱞ ᱯᱟᱲᱦᱟᱣ ᱫᱚ ᱠᱚᱢᱮᱢ ᱚᱞ ᱯᱟᱲᱦᱟᱣᱮᱱ ᱠᱤ ᱰᱷᱮᱨᱮᱢ ᱚᱞ ᱯᱟᱲᱦᱟᱣᱮᱱ, ᱢᱟᱱᱮ ᱡᱟᱦᱟᱸ ᱚᱠᱠᱷᱚᱨ ᱠᱚᱫᱚ ᱚᱲᱟᱜ ᱨᱮᱜᱮ ᱪᱮᱫ ᱦᱚᱪᱚ ᱠᱟᱛᱷᱟ ᱜᱤᱫᱽᱨᱟᱹ ᱫᱚ᱾ ᱟᱨ ᱡᱟᱦᱟᱸ ᱡᱤᱱᱤᱥ ᱠᱤ ᱤᱧ ᱩᱱᱟᱹᱜ ᱫᱷᱮᱭᱟᱱ ᱵᱟᱹᱧ ᱮᱢᱟᱫᱮ ᱛᱟᱦᱮᱱ ᱵᱤᱴᱤ, ᱢᱟᱱᱮ ᱢᱚᱪᱟᱛᱮ ᱡᱟᱦᱟᱱᱟᱜ ᱡᱤᱱᱤᱥᱮᱢ ᱞᱟᱹᱭᱟ, ᱱᱩᱭ ᱫᱚ ᱢᱮᱨᱚᱢ ᱠᱟᱱᱟᱭ, ᱱᱩᱭ ᱫᱚ ᱪᱷᱮᱲᱤ, ᱱᱩᱭ ᱫᱚ ᱜᱚᱴ, ᱚᱱᱠᱟ ᱞᱟᱹᱭᱟᱭᱟᱢ, ᱚᱱᱟ ᱩᱭᱦᱟᱹᱨ ᱢᱟ ᱩᱭᱦᱟᱹᱨ ᱫᱚᱦᱚᱭᱟ, ᱢᱮᱱᱠᱷᱟᱱ ᱚᱠᱠᱷᱚᱨ ᱵᱟᱢ ᱪᱮᱫ ᱟᱭ ᱵᱷᱳᱨ ᱢᱟ ᱱᱟᱦᱟᱜ ᱪᱮᱫ ᱪᱤᱠᱟᱹᱜᱼᱟ ᱢᱟᱥᱮ? ᱥᱠᱩᱞ ᱨᱮᱦᱚᱸ ᱪᱮᱫ ᱟᱠᱚᱣᱟ ᱠᱚ, ᱛᱚ ᱡᱟᱦᱟᱸᱭ ᱜᱤᱫᱽᱨᱟᱹ ᱠᱚ ᱢᱟᱲᱟᱝ ᱠᱷᱚᱱᱟᱜ ᱚᱲᱟᱜ ᱠᱷᱚᱱ ᱪᱮᱫ ᱟᱛᱮ ᱠᱚ ᱦᱮᱡ ᱠᱚᱜᱼᱟ ᱠᱚ, ᱩᱱᱠᱩ ᱠᱚᱢᱟ ᱫᱷᱟᱸᱭ ᱫᱷᱟᱸᱭ ᱠᱚ ᱚᱞᱟ ᱠᱚ᱾ ᱟᱨ ᱱᱩᱭ ᱜᱤᱫᱽᱨᱟᱹ ᱢᱟ ᱵᱮᱪᱟᱨᱟ ᱵᱟᱭ ᱪᱮᱫ ᱠᱟᱜᱼᱟᱭ, ᱚᱸᱰᱮ ᱜᱮ ᱥᱟᱞᱟ ᱥᱮᱪᱮᱫᱚᱜᱼᱟᱭ, ᱛᱚ ᱚᱞ ᱨᱮᱦᱚᱸ ᱩᱱᱠᱩ ᱠᱷᱚᱱᱟᱜ ᱯᱟᱹᱪᱷᱞᱟᱹ ᱨᱮ ᱛᱟᱦᱮᱱᱟᱭ᱾ ᱛᱚ ᱢᱤᱫ ᱡᱚᱠᱷᱟ ᱡᱩᱫᱤ ᱯᱟᱹᱪᱷᱞᱟᱹ ᱨᱮ ᱛᱟᱦᱮᱸᱭᱮᱱᱟᱭ, ᱤᱱᱟᱹ ᱠᱷᱟᱱ ᱜᱮ ᱩᱱᱤ ᱢᱟᱱᱮ ᱠᱟᱹᱡ ᱛᱟᱭᱚᱢᱚᱜ ᱜᱮᱭᱟᱭ, ᱦᱮᱸ ᱥᱮ᱾ ᱛᱚ ᱡᱟᱦᱟᱸ ᱡᱤᱱᱤᱥ ᱤᱧ ᱵᱷᱩᱞ ᱞᱮᱫ ᱛᱟᱦᱮᱱ ᱢᱟᱲᱟᱝ, ᱚᱱᱠᱟ ᱯᱨᱚᱯᱟᱨᱞᱤ ᱴᱟᱭᱤᱢ ᱵᱟᱹᱧ ᱮᱢ ᱠᱟᱫᱮᱭᱟ, ᱵᱟᱹᱧ ᱫᱩᱲᱩᱵ ᱟᱠᱟᱫᱮᱭᱟ ᱥᱟᱶᱨᱮ᱾ ᱟᱫᱚ ᱱᱤᱛᱚᱜ ᱚᱱᱟ ᱴᱟᱭᱤᱢ ᱮᱢ ᱦᱩᱭᱩᱜ ᱠᱟᱱᱟ᱾ ᱟᱨ ᱵᱤᱴᱤ ᱫᱤᱱᱟᱹᱢ ᱦᱤᱞᱳᱜ ᱟᱹᱭᱩᱵ ᱵᱮᱲᱟ ᱠᱤᱪᱷᱤ ᱴᱟᱭᱤᱢ ᱩᱰᱩᱠ ᱟᱛᱮ ᱢᱤᱫ ᱜᱷᱟᱹᱲᱤᱡ ᱤᱧ ᱫᱩᱲᱩᱵ ᱮ ᱠᱟᱱ ᱜᱮᱭᱟ, ᱛᱤᱥ ᱦᱤᱞᱳᱜ ᱠᱷᱚᱱᱟᱜ ᱥᱠᱩᱞ ᱨᱤᱧ ᱮᱰᱢᱤᱴ ᱠᱟᱫᱮᱭᱟ, ᱮᱰᱢᱤᱥᱚᱱ ᱠᱟᱫᱮᱭᱟᱹᱧ᱾ ᱛᱚ ᱠᱟᱛᱷᱟ ᱦᱩᱭᱩᱜ ᱠᱟᱱᱟ, ᱢᱟᱱᱮ ᱡᱚᱠᱷᱚᱱ ᱟᱵᱚ ᱥᱠᱩᱞ ᱵᱟᱵᱚ ᱵᱷᱮᱡᱟ ᱠᱟᱠᱚᱣᱟ, ᱟᱨ ᱧᱮᱞ ᱯᱮ, ᱚᱝᱜᱚᱱᱵᱟᱲᱤ ᱠᱚᱨᱮ ᱵᱚᱱ, ᱟᱵᱚ ᱥᱚᱨᱠᱟᱨᱤ ᱡᱟᱦᱟᱸ ᱤᱭᱟᱹ ᱠᱚᱨᱮ ᱵᱚᱱ ᱵᱷᱮᱡᱟᱭᱮᱫ ᱠᱚᱣᱟ, ᱩᱱᱟᱹᱜ ᱯᱨᱚᱯᱟᱨ ᱫᱷᱮᱭᱟᱱ ᱵᱟᱠᱚ ᱮᱢᱟ ᱠᱚᱣᱟ ᱠᱚ᱾ ᱚᱱᱟ ᱪᱤᱠᱟᱹ ᱢᱟᱱᱮ ᱯᱷᱟᱭᱱᱮᱱᱥᱤᱭᱟᱞᱤ ᱠᱟᱹᱴᱤᱡ ᱰᱟᱣᱩᱱ ᱛᱮᱵᱚᱱ ᱪᱟᱞᱟᱜ ᱠᱟᱱ ᱨᱮᱦᱚᱸ ᱱᱟᱦᱟᱜ ᱱᱤᱛᱚᱜ ᱚᱱᱠᱟ ᱯᱨᱚᱯᱟᱨ ᱪᱮᱫ ᱦᱚᱸ ᱵᱟᱹᱪᱩᱜ ᱛᱟᱵᱚᱱᱟ, ᱤᱭᱟᱹ ᱨᱮᱱᱟᱜ, ᱤᱱᱠᱚᱢ ᱨᱮᱱᱟᱜ ᱢᱟᱫᱽᱫᱷᱚᱢ ᱠᱚ᱾ ᱮᱱᱛᱮ ᱨᱮᱦᱚᱸ ᱢᱟᱱᱮ ᱢᱚᱱᱮ ᱠᱮᱴᱮᱡ ᱟᱛᱮ ᱱᱟᱦᱟᱜ ᱵᱤᱴᱤ ᱮᱰᱢᱤᱥᱚᱱ ᱦᱩᱭᱱᱟᱭ ᱥᱠᱩᱞ ᱨᱮ᱾ ᱟᱨ ᱪᱮᱫᱟᱜ ᱥᱮ ᱤᱧᱤᱧ ᱵᱷᱟᱹᱵᱤ ᱠᱮᱜᱼᱟ, ᱡᱩᱫᱤ ᱡᱟᱦᱟᱸ ᱛᱤᱱᱟᱹᱜ ᱵᱷᱳᱨ ᱟᱢ ᱟᱢᱟᱜ ᱛᱤ ᱠᱷᱚᱱᱟᱜ ᱵᱟᱭ ᱪᱟᱞᱟᱜᱼᱟ ᱥᱮ, ᱤᱱᱟᱹᱜ ᱵᱷᱳᱨ ᱜᱤᱫᱽᱨᱟᱹ ᱪᱮᱛᱟᱱ ᱨᱮ ᱫᱷᱮᱭᱟᱱ ᱚᱱᱠᱟ ᱵᱟᱭ ᱦᱤᱡᱩᱜ ᱛᱟᱢᱟ᱾ ᱢᱟᱱᱮ ᱡᱟᱦᱟᱸ ᱞᱮᱠᱟ ᱵᱟᱠᱚ ᱞᱟᱹᱭᱟ, ᱱᱤᱡᱮᱨ ᱴᱷᱮᱱᱟᱜ, ᱱᱤᱡᱮᱨ ᱛᱤ ᱠᱷᱚᱱᱟᱜ ᱪᱟᱞᱟᱣ ᱞᱮᱱᱠᱷᱟᱱ ᱚᱴᱳᱢᱮᱴᱤᱠᱟᱞᱤ ᱩᱱᱤ ᱪᱮᱛᱟᱱ ᱨᱮ ᱫᱷᱮᱭᱟᱱ ᱮᱢ ᱥᱟᱱᱟ ᱢᱮᱭᱟ᱾ ᱛᱟᱨᱯᱚᱨᱮ ᱠᱟᱛᱷᱟ ᱦᱩᱭᱩᱜ ᱠᱟᱱᱟ, ᱢᱤᱫᱴᱟᱝ ᱦᱤᱡᱩᱜᱼᱟ, ᱠᱚᱢᱯᱤᱴᱤᱥᱚᱱ ᱛᱷᱤᱝᱠᱤᱝ ᱦᱚᱸ ᱦᱤᱡᱩᱜᱼᱟ ᱢᱟᱭᱤᱱᱰ ᱨᱮ᱾ ᱢᱟᱱᱮ ᱟᱢᱤᱡ ᱜᱤᱫᱽᱨᱟᱹ ᱡᱩᱫᱤ ᱵᱟᱭ ᱫᱟᱲᱮᱭᱟᱜ ᱠᱟᱱ ᱠᱷᱟᱱ, ᱟᱢ ᱵᱟᱢ ᱫᱟᱲᱮᱭᱟᱜ ᱠᱟᱱ ᱞᱮᱠᱟ ᱚᱱᱠᱟ ᱵᱩᱡᱷᱟᱹᱜᱼᱟ, ᱠᱟᱹᱡ ᱨᱮᱯᱩᱴᱮᱥᱚᱱ ᱪᱮᱛᱟᱱ ᱨᱮ ᱠᱟᱛᱷᱟ ᱦᱤᱡᱩᱜ ᱞᱮᱠᱟ ᱵᱩᱡᱷᱟᱹᱜᱼᱟ ᱥᱮ᱾ ᱛᱟᱨᱯᱚᱨᱮ ᱠᱟᱛᱷᱟ ᱦᱩᱭᱩᱜ ᱠᱟᱱᱟ, ᱢᱟᱱᱮ ᱜᱤᱫᱽᱨᱟᱹ ᱚᱸᱰᱮᱢ ᱵᱷᱮᱡᱟᱭ ᱠᱷᱟᱱ, ᱢᱟᱱᱮ ᱵᱟᱦᱨᱮ ᱤᱱᱵᱷᱟᱨᱢᱮᱱᱴ ᱥᱟᱞᱟᱜ, ᱥᱠᱩᱞ ᱨᱮᱱ ᱩᱱᱠᱩ ᱴᱤᱪᱟᱨᱥ ᱠᱚ ᱥᱟᱞᱟᱜ ᱦᱚᱸ ᱠᱟᱹᱡ, ᱢᱟᱱᱮ ᱪᱮᱫ, ᱩᱱᱠᱩ ᱚᱱᱛᱮ ᱠᱷᱚᱱᱟᱜ ᱯᱨᱮᱥᱟᱨ ᱮᱢ ᱞᱮᱠᱟᱱ ᱠᱟᱛᱷᱟ ᱠᱟᱱᱟ, "ଏଇଟା କରିକି ଆଣିବୁ", ᱦᱮᱞᱟ᱾ ᱚᱱᱛᱮ ᱠᱷᱚᱱ ᱦᱮᱡ ᱞᱮᱱᱠᱷᱟᱱ ᱩᱱᱤ ᱪᱮᱫ ᱮ ᱞᱟᱹᱭᱟ? ᱚᱴᱳᱢᱮᱴᱤᱠᱟᱞᱤ ᱢᱮᱛᱟᱢᱟᱭ ᱚᱲᱟᱜ ᱨᱮ, "ᱵᱟᱹᱦᱩ ᱥᱮ ᱮᱭᱳ, ᱱᱚᱜᱼᱚ ᱱᱚᱣᱟ ᱥᱮ ᱫᱤᱫᱤ ᱞᱟᱹᱭ ᱠᱟᱜᱼᱟᱭ ᱠᱚᱨᱟᱣ, ᱤᱧ ᱪᱮᱫ ᱞᱮᱠᱟᱛᱮ ᱠᱚᱨᱟᱣᱤᱧ ᱢᱟᱥᱮ ᱞᱟᱹᱭ ᱢᱮ?" ᱢᱟᱱᱮ ᱟᱡ ᱥᱮᱱ ᱠᱷᱚᱱ ᱤᱱᱴᱟᱨᱮᱥᱴ ᱮ ᱮᱢᱟᱭ, ᱠᱤ ᱱᱚᱣᱟ ᱪᱮᱫ ᱞᱮᱠᱟᱛᱮ ᱠᱚᱨᱟᱣᱤᱧ, ᱤᱧ ᱵᱟᱝ ᱵᱟᱰᱟᱭ, ᱵᱟᱠᱷᱟᱱ ᱡᱟᱦᱟᱱᱟᱜ ᱜᱮ᱾ ᱟᱨ ᱵᱟᱝᱠᱷᱟᱱ ᱱᱚᱝᱠᱟ ᱨᱮ ᱠᱩᱫᱟᱹᱣ ᱠᱩᱫᱟᱹᱣ ᱛᱮᱢ ᱞᱟᱸᱜᱟ ᱪᱟᱵᱟᱜᱼᱟ, "ᱫᱮᱞᱟ ᱚᱞᱚᱜ ᱢᱮ, ᱫᱮᱞᱟ ᱚᱞᱚᱜ ᱢᱮ, ᱫᱮᱞᱟ ᱚᱞᱚᱜ ᱢᱮ᱾" ᱛᱚ ᱚᱱᱟ ᱦᱩᱭᱩᱜ ᱠᱟᱱᱟ ᱠᱟᱛᱷᱟ᱾ ᱚᱱᱟ ᱫᱚ ᱪᱮᱫ, ᱵᱟᱦᱨᱮ ᱟᱡ ᱜᱤᱫᱽᱨᱟᱹ ᱪᱮᱫ ᱮ ᱢᱮᱱᱟᱭ ᱠᱤ, ᱢᱟᱱᱮ ᱱᱩᱠᱩ ᱴᱤᱪᱟᱨᱥ ᱠᱚᱣᱟᱜ ᱠᱟᱛᱷᱟ ᱟᱸᱡᱚᱢ ᱞᱟᱹᱜᱤᱫ ᱛᱮ ᱵᱚᱲᱦᱮᱜ ᱟᱭ, ᱢᱟᱱᱮ ᱵᱟᱦᱨᱮ ᱠᱷᱚᱱᱟᱜ ᱯᱨᱮᱥᱚᱨ ᱧᱩᱨᱩᱜ ᱠᱷᱟᱱ ᱫᱚ ᱠᱟᱹᱡ ᱪᱮᱫ ᱥᱟᱱᱟᱭᱮᱭᱟ ᱟᱡ ᱦᱚᱸ, ᱡᱮ ᱦᱚᱸ ᱟᱞᱮ ᱥᱠᱩᱞ ᱨᱮ ᱱᱚᱣᱟ ᱠᱚ ᱞᱟᱹᱭ ᱠᱟᱜᱼᱟ ᱠᱚᱨᱟᱣ᱾ ᱟᱨ ᱛᱟᱨᱯᱚᱨᱮ ᱧᱮᱞ ᱠᱚᱣᱟᱭ ᱟᱡ ᱥᱟᱶ ᱨᱮ ᱜᱤᱫᱽᱨᱟᱹ ᱡᱟᱦᱟᱸ ᱢᱮᱱᱟᱜ ᱠᱚᱣᱟ, ᱩᱱᱠᱩ ᱦᱚᱸ ᱠᱚᱨᱟᱣ ᱛᱮᱠᱚ ᱟᱹᱜᱩᱭᱮᱫᱼᱟ ᱠᱚ, ᱴᱤᱪᱟᱨᱥ ᱴᱷᱮᱱ ᱠᱷᱚᱱᱟᱜ ᱵᱟᱦᱵᱟ ᱠᱚ ᱧᱟᱢᱮᱫᱼᱟ, ᱦᱮᱸ ᱥᱮ, ᱥᱟᱨᱦᱟᱣ ᱠᱚ ᱧᱟᱢᱮᱫᱼᱟ᱾ ᱟᱫᱚ ᱟᱡ ᱦᱚᱸ ᱚᱱᱠᱟᱜᱮ, ᱟᱡ ᱦᱚᱸᱭ ᱠᱷᱚᱡᱚᱜᱼᱟᱭ ᱠᱤ ᱤᱧ ᱦᱚᱸᱠᱚ ᱥᱟᱨᱦᱟᱣᱤᱧ ᱢᱟ᱾ ᱟᱨ ᱟᱵᱚ ᱱᱚᱣᱟ ᱚᱝᱜᱚᱱᱵᱟᱲᱤ ᱠᱚ ᱮᱢᱟᱱ ᱠᱚᱨᱮ ᱫᱚ ᱪᱮᱫ ᱪᱤᱠᱟᱹᱜᱼᱟ, ᱢᱟᱱᱮ ᱞᱟᱹᱭ ᱞᱮᱠᱷᱟᱱ ᱜᱤᱫᱽᱨᱟᱹ ᱫᱩᱲᱩᱵ ᱯᱟᱹᱨᱠᱟᱹᱣ ᱜᱮ ᱱᱟᱦᱟᱜ ᱮ ᱪᱟᱞᱟᱜ ᱠᱟᱱᱟᱭ᱾ ᱟᱨ ᱯᱩᱭᱥᱟᱹ ᱮᱢᱟᱛᱮ ᱠᱟᱹᱡ ᱱᱟᱥᱮᱱᱟᱜ ᱤᱧᱟᱹᱜ ᱦᱤᱥᱟᱹᱵ ᱛᱮᱫᱚ ᱠᱟᱹᱴᱤᱡ ᱪᱩᱞᱩᱝ ᱯᱟᱞᱮᱱ ᱱᱟᱥᱮᱱᱟᱜ ᱵᱮᱥ ᱤᱭᱟᱹ ᱧᱟᱢ ᱧᱚᱜᱟᱭ᱾ ᱟᱨ ᱛᱚ ᱪᱚᱞᱚ, ᱚᱱᱟ ᱠᱚ ᱫᱷᱮᱭᱟᱱ ᱨᱮ ᱮᱢ ᱟᱛᱮ ᱜᱮ ᱱᱟᱦᱟᱜ ᱠᱷᱟᱹᱞᱤ ᱯᱷᱟᱣᱩᱱᱰᱮᱥᱚᱱ ᱛᱮᱫ ᱵᱮᱥ ᱵᱮᱱᱟᱜ ᱢᱟ, ᱚᱱᱟ ᱦᱤᱥᱟᱹᱵ ᱛᱮᱵᱚᱱ ᱮᱰᱢᱤᱥᱚᱱ ᱟᱠᱟᱫᱮᱭᱟ ᱵᱚᱱ᱾ ᱵᱟᱝᱠᱷᱟᱱ ᱫᱚ ᱟᱵᱚ ᱦᱚᱸ ᱩᱱᱟᱹᱜ ᱢᱟᱱᱮ ᱪᱮᱫ ᱠᱚ ᱞᱟᱹᱭᱟ ᱠᱚ, ᱯᱩᱭᱥᱟᱹ ᱵᱟᱞᱟ ᱟᱫᱢᱤ ᱠᱚᱫᱚ ᱵᱚᱱ ᱵᱟᱝ ᱠᱟᱱᱟ ᱠᱤ ᱜᱤᱫᱽᱨᱟᱹ ᱯᱨᱟᱭᱵᱷᱮᱴ ᱨᱮᱵᱚᱱ ᱯᱟᱲᱦᱟᱣᱮᱭᱟ᱾ ᱤᱧᱤᱧ ᱵᱷᱟᱹᱵᱤ ᱠᱮᱜᱼᱟ ᱯᱷᱟᱣᱩᱱᱰᱮᱥᱚᱱ ᱴᱷᱤᱠ ᱫᱚᱦᱚ ᱞᱟᱹᱜᱤᱫ ᱛᱮ ᱱᱤᱡᱚᱨ ᱯᱟᱥᱴᱟ ᱥᱮᱱ ᱠᱷᱚᱱᱟᱜ ᱪᱮᱫ ᱞᱮᱠᱟ ᱮᱯᱷᱚᱨᱴᱥ ᱮᱢ ᱦᱩᱭᱩᱜᱼᱟ, ᱚᱱᱟ ᱠᱚᱫᱚ ᱡᱷᱚᱛᱚ ᱮᱢ ᱦᱩᱭᱩᱜᱼᱟ᱾ ᱟᱨ ᱛᱟᱨᱯᱚᱨᱮ ᱯᱩᱭᱥᱟᱹᱢ ᱮᱢ ᱞᱮᱠᱷᱟᱱ ᱪᱮᱫ ᱪᱤᱠᱟᱹᱜᱼᱟ, ᱟᱭᱳᱼᱵᱟᱵᱟ ᱚᱴᱳᱢᱮᱴᱤᱠᱟᱞᱤ ᱫᱷᱮᱭᱟᱱᱮᱢ ᱮᱢᱟ ᱠᱤ ᱜᱤᱫᱽᱨᱟᱹ ᱢᱟᱱᱮ ᱪᱮᱫ ᱠᱚ ᱠᱚᱨᱟᱣ ᱦᱚᱪᱚᱭᱮ ᱠᱟᱱᱟ ᱥᱮ ᱵᱟᱝᱟ, ᱪᱮᱫ ᱮ ᱠᱚᱨᱟᱣ ᱫᱟᱲᱮᱭᱟᱜ ᱠᱟᱱᱟᱭ ᱥᱮ ᱵᱟᱝᱟ, ᱚᱱᱟ ᱦᱤᱡᱩᱜᱼᱟ᱾ ᱟᱨ ᱤᱧᱟᱹᱜ ᱞᱟᱹᱭ ᱠᱟᱛᱷᱟ ᱦᱩᱭᱩᱜ ᱠᱟᱱᱟ, ᱤᱧ ᱢᱟ ᱚᱱᱠᱟ ᱵᱤᱴᱤ ᱯᱨᱚᱯᱟᱨ ᱫᱷᱮᱭᱟᱱ ᱩᱱᱟᱹᱜ ᱵᱟᱹᱧ ᱮᱢᱟ ᱜᱚᱫ ᱟᱫᱮ ᱛᱟᱦᱮᱸᱫ ᱠᱤ ᱫᱩᱲᱩᱵ ᱦᱚᱪᱚᱭᱤᱧ ᱯᱨᱚᱛᱮᱠ ᱫᱤᱱ ᱚᱠᱠᱷᱚᱨᱤᱧ ᱪᱮᱫ ᱟᱭᱟ᱾ ᱟᱨ ᱱᱤᱛᱚᱜ ᱢᱟᱱᱮ 3.5 ᱵᱚᱪᱷᱚᱨ ᱨᱤᱱᱤᱡ ᱜᱮ ᱦᱩᱭᱩᱜ ᱠᱟᱱᱟᱭ, ᱡᱮ ᱩᱱᱟᱹᱜ ᱦᱚᱸ ᱵᱟᱭ ᱥᱮᱬᱟ ᱦᱮᱸ᱾ ᱛᱚ 3.5 ᱦᱚᱸ ᱟᱹᱣᱨᱤ ᱦᱩᱭᱩᱜᱼᱟ, ᱢᱟᱱᱮ 3 ᱵᱚᱪᱷᱚᱨ 4 ᱢᱟᱥ ᱦᱩᱭᱩᱜ ᱠᱟᱱᱟ᱾ ᱛᱚ ᱚᱱᱟ ᱦᱤᱥᱟᱹᱵ ᱛᱮ ᱴᱷᱤᱠ ᱴᱟᱭᱤᱢ ᱨᱮᱜᱮ ᱮᱰᱢᱤᱥᱚᱱ ᱟᱠᱟᱫᱮᱭᱟ᱾ ᱟᱨ ᱪᱮᱫ ᱦᱚᱸ ᱪᱮᱫ ᱦᱚᱪᱚ ᱞᱮᱠᱷᱟᱱ ᱫᱚ ᱱᱟᱦᱟᱜ ᱮ ᱪᱮᱫᱚᱜ ᱜᱮᱭᱟᱭ᱾ ᱛᱚ ᱤᱧ ᱦᱚᱸ ᱚᱱᱟ ᱠᱷᱟᱹᱛᱤᱨ ᱜᱤᱧ ᱟᱡ ᱵᱟᱵᱟᱧ ᱢᱮᱛᱟᱭ ᱠᱟᱱᱟ, "ᱪᱚᱞᱚ ᱮᱰᱢᱤᱥᱚᱱ ᱠᱟᱭᱟᱞᱟᱝ, ᱯᱩᱭᱥᱟᱹ ᱫᱚ ᱧᱮᱞ ᱦᱩᱭᱩᱜᱼᱟ, ᱮᱰᱡᱟᱥᱴ ᱟᱞᱟᱝ ᱡᱟᱦᱟᱸ ᱥᱮᱱ ᱠᱷᱚᱱᱟᱜ ᱜᱮ᱾" ᱟᱨ ᱢᱟᱲᱟᱝ ᱟᱡ ᱞᱟᱝ ᱤᱫᱤ ᱞᱮᱜᱮ, ᱢᱟᱱᱮ ᱴᱟᱭᱤᱢ ᱯᱟᱨᱚᱢ ᱞᱮᱱᱠᱷᱟᱱ ᱜᱤᱫᱽᱨᱟᱹ ᱢᱤᱫᱴᱟᱝ ᱠᱟᱹᱡ ᱵᱷᱚᱝᱠᱚᱲ ᱞᱮᱱᱠᱷᱟᱱ ᱠᱚ, ᱫᱟᱬᱟ ᱞᱮᱱᱠᱷᱟᱱ ᱠᱚ, ᱟᱫᱚ ᱵᱟᱝ ᱪᱟᱞᱟᱜ ᱥᱟᱱᱟ ᱠᱚᱣᱟ ᱥᱠᱩᱞ ᱠᱚ, ᱨᱟᱜᱟ ᱠᱚ᱾ ᱟᱨ ᱱᱤᱛᱚᱜ ᱴᱷᱤᱠ ᱴᱟᱭᱤᱢ ᱠᱟᱱᱟ ᱥᱠᱩᱞ ᱪᱟᱞᱟᱜ ᱨᱮᱱᱟᱜ᱾ ᱛᱟᱨᱯᱚᱨᱮ ᱚᱱᱠᱟ ᱟᱢᱟᱜ ᱛᱤ ᱠᱷᱚᱱᱟᱜ ᱵᱚᱲᱦᱮᱭᱟ ᱛᱮᱢ ᱠᱷᱚᱨᱚᱪ ᱞᱮᱠᱷᱟᱱ ᱥᱮ ᱚᱴᱳᱢᱮᱴᱤᱠᱟᱞ ᱚᱱᱮᱧ ᱞᱟᱹᱭ ᱠᱮᱫ ᱯᱟᱨᱟ ᱫᱷᱮᱭᱟᱱ ᱫᱚ ᱪᱟᱞᱟᱜ ᱜᱮ ᱛᱟᱢᱟ, ᱜᱤᱫᱽᱨᱟᱹ ᱪᱮᱫ ᱞᱮᱠᱟᱭ ᱯᱟᱲᱦᱟᱜ ᱠᱟᱱᱟᱭ ᱥᱮ ᱵᱟᱝᱟ, ᱪᱮᱫ ᱞᱮᱠᱟᱧ ᱯᱟᱲᱦᱟᱣ ᱦᱚᱪᱚᱭᱮᱭᱟ᱾ ᱟᱫᱚ ᱚᱱᱟ ᱠᱚ ᱩᱭᱦᱟᱹᱨ ᱟᱛᱮᱧ ᱮᱰᱢᱤᱥᱚᱱ ᱦᱚᱪᱚ ᱠᱟᱫᱮᱭᱟ, ᱮᱰᱢᱤᱥᱚᱱ ᱠᱮᱫᱮᱭᱟᱞᱤᱧ᱾ ᱛᱚ ᱱᱤᱛᱚᱜ ᱢᱟᱱᱮ ᱤᱧ ᱵᱷᱟᱹᱵᱤ ᱵᱟᱲᱟ ᱠᱮᱜᱼᱟ, ᱠᱤᱪᱷᱤ ᱥᱴᱨᱟᱴᱮᱡᱤᱧ ᱵᱮᱱᱟᱣ ᱠᱟᱜᱼᱟ, ᱪᱮᱫ ᱞᱮᱠᱟ ᱱᱟᱦᱟᱜ ᱜᱤᱫᱽᱨᱟᱹᱧ ᱪᱮᱫ ᱦᱚᱪᱚᱭᱮᱭᱟ ᱪᱮᱫ ᱠᱚ᱾ ᱛᱚ ᱡᱩᱫᱤ ᱟᱯᱮ ᱠᱚ ᱤᱱᱴᱟᱨᱮᱥᱴᱮᱰ ᱢᱮᱱᱟᱜ ᱯᱮ ᱠᱷᱟᱱ ᱫᱚ ᱱᱟᱦᱟᱜ ᱥᱮᱭᱟᱨ ᱫᱚᱧ ᱥᱮᱭᱟᱨ ᱜᱮᱭᱟ ᱱᱟᱦᱟᱜ ᱚᱱᱟ ᱠᱚ, ᱚᱠᱟ ᱢᱮᱛᱷᱚᱰ ᱛᱮ ᱵᱤᱴᱤᱧ ᱪᱮᱫ ᱦᱚᱪᱚᱭᱮ ᱠᱟᱱᱟ ᱚᱠᱠᱷᱚᱨ ᱠᱚ᱾ ᱟᱨ ᱥᱠᱩᱞ ᱨᱮᱢᱟ ᱱᱟᱦᱟᱜ ᱠᱚ ᱪᱮᱫ ᱦᱚᱪᱚ ᱠᱚᱜᱮᱭᱟ᱾ ᱛᱟᱨᱯᱚᱨᱮ ᱟᱞᱮ ᱡᱟᱦᱟᱸ ᱱᱟᱦᱟᱜ ᱪᱷᱩᱴᱤ ᱥᱚᱢᱚᱭ ᱡᱟᱦᱟᱱᱟᱜ ᱴᱨᱮᱱᱤᱝ ᱥᱚᱢᱚᱭ ᱠᱚ ᱠᱤᱪᱷᱤ ᱡᱤᱱᱤᱥ, ᱚᱱᱟ ᱠᱚᱧ ᱵᱷᱟᱹᱵᱤᱭᱮᱫᱼᱟ ᱤᱧᱤᱡ ᱜᱤᱫᱽᱨᱟᱹ ᱪᱮᱛᱟᱱ ᱨᱮ ᱤᱧ ᱦᱚᱸᱧ ᱮᱯᱞᱟᱭᱟ᱾ ᱟᱨ ᱧᱮᱞᱟᱹᱧ ᱚᱱᱟ ᱠᱚ ᱛᱤᱱᱟᱹᱜ ᱤᱭᱟᱹᱜᱼᱟ, ᱢᱟᱱᱮ ᱡᱟᱦᱟᱸ ᱞᱮᱠᱟ ᱢᱤᱫᱴᱟᱝ ᱜᱤᱫᱽᱨᱟᱹ 5 ᱵᱚᱨᱥᱚ ᱢᱟᱲᱟᱝ ᱨᱮ ᱠᱚᱞᱚᱨᱥ ᱠᱚᱨᱮᱱᱟᱜ, ᱡᱷᱚᱛᱚ ᱠᱚᱞᱚᱨᱥ ᱠᱚᱨᱮᱱᱟᱜ ᱧᱩᱛᱩᱢ ᱠᱚ, ᱱᱟᱢᱵᱟᱨ ᱠᱚᱨᱮᱱᱟᱜ ᱧᱩᱛᱩᱢ ᱠᱚ, ᱛᱟᱨᱯᱚᱨᱮ ᱨᱤᱞᱮᱴᱤᱵᱷᱟᱜ ᱧᱩᱛᱩᱢ ᱠᱚ, ᱢᱚᱛᱞᱚᱵ ᱚᱲᱟᱜ ᱨᱮ ᱚᱠᱚᱭ ᱠᱚ ᱢᱮᱱᱟᱜ ᱠᱚᱣᱟ, ᱟᱭᱳ ᱵᱟᱵᱟ, ᱜᱚᱲᱚᱢ ᱦᱟᱲᱟᱢ ᱜᱚᱲᱚᱢ ᱵᱩᱰᱷᱤ, ᱚᱱᱠᱟ ᱫᱤᱠᱩ ᱛᱮ, ᱥᱟᱱᱛᱟᱲ ᱛᱮ, ᱚᱱᱟ ᱠᱚ, ᱛᱟᱨᱯᱚᱨᱮ ᱜᱨᱤᱦᱚᱯᱟᱞᱤᱛᱚ ᱯᱚᱥᱩ ᱚᱠᱚᱭ ᱠᱚ, ᱛᱟᱨᱯᱚᱨᱮ ᱪᱮᱬᱮ ᱠᱚᱨᱮᱱᱟᱜ ᱧᱩᱛᱩᱢ ᱠᱚ ᱮᱢᱟᱱ ᱠᱚ, ᱚᱱᱟ ᱠᱚ ᱢᱟᱱᱮ ᱚᱨᱟᱞ ᱤᱭᱟᱹᱛᱮ ᱡᱷᱚᱛᱚᱱᱟᱜ ᱪᱮᱫ ᱦᱚᱪᱚ ᱦᱩᱭᱩᱜᱼᱟ᱾ ᱛᱟᱨᱯᱚᱨᱮ ᱚᱞ ᱢᱟ ᱱᱟᱦᱟᱜ ᱚᱠᱠᱷᱚᱨ ᱵᱟᱭ ᱪᱮᱫ ᱵᱷᱳᱨ ᱢᱟ ᱱᱟᱦᱟᱜ ᱵᱟᱢ ᱪᱮᱫ ᱦᱚᱪᱚ ᱫᱟᱲᱮᱭᱟᱭᱟ᱾ ᱛᱚ ᱯᱞᱟᱱᱤᱝ ᱢᱟ ᱟᱹᱰᱤᱜᱟᱱ, ᱢᱟᱱᱮ ᱤᱧ ᱪᱮᱫ ᱞᱮᱠᱟᱜ ᱠᱟᱱ ᱛᱟᱵᱚᱱᱟᱹᱧ, ᱚᱲᱟᱜ ᱨᱮᱱᱟᱜ ᱠᱟᱹᱢᱤ ᱥᱮᱱ ᱦᱚᱸ ᱫᱷᱮᱭᱟᱱ ᱮᱢ ᱥᱮ, ᱛᱟᱨᱯᱚᱨᱮ ᱤᱧᱟᱹᱜ ᱠᱮᱨᱤᱭᱚᱨ ᱦᱚᱸ ᱱᱤᱛᱚᱜ ᱟᱹᱣᱨᱤᱧ ᱥᱮᱴᱮᱞᱟ᱾ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱤᱧ ᱢᱤᱫᱴᱟᱝ ᱠᱟᱛᱷᱟ ᱯᱩᱨᱟᱹ ᱨᱤᱠᱩᱭᱮᱥᱴ ᱟᱛᱮᱧ ᱢᱮᱛᱟ ᱯᱮ ᱠᱟᱱᱟ, ᱯᱷᱟᱭᱱᱟᱱᱥᱤᱭᱟᱞᱤ ᱤᱱᱰᱤᱯᱮᱱᱰᱮᱱᱴ, ᱢᱚᱛᱞᱚᱵ ᱟᱯᱮ ᱠᱟᱹᱡ ᱠᱮᱨᱤᱭᱚᱨ ᱥᱮᱴ ᱯᱮ, ᱛᱟᱨᱯᱚᱨᱮ ᱱᱟᱜ ᱵᱮᱵᱤ ᱯᱞᱟᱱᱤᱝ ᱯᱮ᱾ ᱟᱨ ᱱᱤᱛᱚᱜ ᱱᱩᱱᱟᱹᱜ ᱠᱚᱢᱯᱤᱴᱤᱥᱚᱱ ᱡᱩᱜᱽ ᱠᱟᱱᱟ ᱥᱮ, ᱱᱟᱥᱮᱱᱟᱜ ᱜᱤᱫᱽᱨᱟᱹ ᱡᱩᱫᱤ ᱛᱟᱭᱚᱢ ᱮᱱᱟᱭ, ᱟᱹᱰᱤ ᱛᱟᱭᱚᱢ ᱨᱮ ᱛᱟᱦᱮᱱᱟᱭ᱾ ᱢᱟᱱᱮ ᱯᱨᱮᱥᱚᱨ ᱮᱢ ᱠᱟᱛᱷᱟ ᱫᱚ ᱵᱟᱝᱟ ᱜᱤᱫᱽᱨᱟᱹ ᱪᱮᱛᱟᱱ ᱨᱮ, ᱢᱟᱱᱮ ᱱᱚᱝᱠᱟ ᱤᱭᱟᱹᱛᱮ ᱡᱮᱢᱚᱱ ᱵᱚᱱ ᱪᱮᱫ ᱦᱚᱪᱚ ᱠᱚᱢᱟ, ᱠᱟᱹᱦᱱᱤ ᱞᱟᱹᱭ ᱞᱮᱠᱟ, ᱠᱩᱫᱩᱢ ᱞᱟᱹᱭ ᱞᱮᱠᱟ, ᱟᱡ ᱥᱟᱞᱟᱜ ᱠᱷᱮᱞ ᱠᱷᱮᱞ ᱛᱮᱜᱮ ᱪᱮᱫ ᱦᱚᱪᱚᱭ ᱢᱮ, ᱡᱮᱢᱚᱱ ᱟᱡ ᱦᱚᱸ ᱟᱞᱚᱭ ᱴᱷᱤᱠᱟᱹ ᱡᱚᱝ ᱢᱟᱭ᱾ ᱛᱟᱨᱯᱚᱨᱮ ᱜᱤᱫᱽᱨᱟᱹ ᱦᱩᱭᱩᱜ ᱠᱟᱱᱟ ᱟᱹᱰᱤ ᱠᱚ ᱪᱷᱚᱴᱯᱚᱴ ᱜᱮᱭᱟ᱾ ᱤᱧᱤᱡ ᱜᱤᱫᱽᱨᱟᱹ ᱢᱟ ᱥᱚᱠᱛᱚᱭ ᱪᱷᱚᱴᱯᱚᱴᱟ, ᱢᱟᱱᱮ ᱫᱟᱹᱲ ᱟᱹᱪᱩᱨ ᱜᱮ ᱛᱟᱦᱮᱱᱟ᱾ ᱟᱨ ᱚᱱᱟ ᱨᱮᱦᱚᱸ ᱤᱧᱟᱹᱜ ᱜᱟᱹᱞᱛᱤ ᱛᱟᱦᱮᱱ ᱠᱟᱱ ᱜᱮᱭᱟ᱾ ᱡᱩᱫᱤ ᱤᱧ ᱟᱡ ᱥᱠᱩᱞ ᱵᱷᱮᱡᱟ ᱢᱟᱲᱟᱝ ᱨᱮ ᱦᱩᱱᱟᱹᱝ ᱫᱤᱱᱟᱹᱢ ᱦᱤᱞᱳᱜ ᱠᱟᱹᱡ ᱫᱩᱲᱩᱵ ᱟᱛᱮ ᱠᱟᱹᱦᱱᱤ ᱠᱩᱫᱩᱢ, ᱢᱟᱱᱮ ᱵᱤᱱᱟᱹ ᱢᱳᱵᱟᱭᱤᱞ ᱛᱮ, ᱢᱳᱵᱟᱭᱤᱞ ᱮᱢ ᱟᱛᱮ ᱢᱟ ᱜᱤᱫᱽᱨᱟᱹ ᱫᱩᱲᱩᱵ ᱜᱮᱭᱟ ᱠᱚ ᱜᱷᱚᱱᱴᱟ ᱜᱷᱚᱱᱴᱟ, ᱢᱟᱱᱮ ᱵᱤᱱᱟᱹ ᱢᱳᱵᱟᱭᱤᱞ ᱮᱢᱛᱮ ᱠᱟᱹᱦᱱᱤ ᱛᱮᱫ ᱤᱧ ᱟᱸᱡᱚᱢ ᱦᱚᱪᱚ ᱠᱮ, ᱠᱩᱫᱩᱢ ᱛᱮᱫ ᱤᱧ ᱟᱸᱡᱚᱢ ᱦᱚᱪᱚ ᱠᱮ, ᱟᱡ ᱥᱟᱞᱟᱜ ᱤᱧ ᱠᱷᱤᱞᱰᱩ ᱠᱮ, ᱢᱟᱱᱮ ᱠᱷᱟᱹᱞᱤ ᱫᱩᱲᱩᱵ ᱯᱨᱮᱠᱴᱤᱥ, ᱫᱩᱲᱩᱵ ᱯᱨᱮᱠᱴᱤᱥ ᱦᱚᱪᱚ ᱠᱮ ᱠᱷᱟᱱᱤᱧ ᱦᱩᱱᱟᱹᱝ, ᱱᱤᱛᱚᱜ ᱚᱱᱠᱟ ᱵᱟᱭ ᱟᱹᱭᱠᱟᱹᱜᱼᱟ᱾ ᱦᱚᱸ, ᱪᱟᱞᱟᱜ ᱠᱟᱱᱟᱭ, ᱠᱤᱱᱛᱩ ᱪᱟᱞᱟᱣ ᱯᱟᱹᱨᱠᱟᱹᱜ ᱠᱟᱱᱟᱭ᱾ ᱟᱫᱚᱧ ᱵᱷᱟᱹᱵᱤᱭᱮᱫᱼᱟ, ᱢᱟᱱᱮ, ᱡᱟᱦᱟᱸᱧ ᱜᱟᱹᱞᱛᱤ ᱦᱩᱭ ᱠᱟᱹᱧ, ᱜᱟᱹᱞᱛᱤ ᱦᱩᱭ ᱠᱟᱹᱧ, ᱱᱤᱛᱚᱜ ᱦᱚᱸ ᱥᱚᱢᱚᱭ ᱢᱮᱱᱟᱜ ᱜᱮᱭᱟ ᱟᱡ ᱵᱮᱱᱟᱣ ᱨᱮᱱᱟᱜ᱾ ᱛᱚ ᱛᱮᱦᱮᱧ ᱜᱟᱯᱟ ᱠᱷᱚᱱ ᱜᱮ ᱫᱷᱮᱭᱟᱱᱤᱧ ᱮᱢᱟᱭᱟ᱾ ᱟᱨ ᱤᱧ ᱩᱱᱟᱹᱜ ᱫᱤᱱ, ᱢᱟᱱᱮ, ᱰᱟᱺᱜᱩᱣᱟᱹ ᱨᱮ ᱡᱟᱦᱟᱸ ᱞᱮᱠᱟᱧ ᱩᱭᱦᱟᱹᱨ ᱞᱮᱫ ᱛᱟᱦᱮᱱ, ᱚᱠᱟ ᱢᱮᱛᱷᱚᱰ ᱛᱮ ᱜᱤᱫᱽᱨᱟᱹᱧ ᱦᱟᱨᱟᱭ ᱛᱤᱧᱟᱹ ᱤᱭᱟᱹᱛᱮ, ᱚᱠᱟ ᱞᱮᱠᱟᱧ ᱪᱮᱫ ᱦᱚᱪᱚᱭᱮᱭᱟ, ᱟᱨ ᱵᱷᱟᱹᱵᱤᱭᱮᱫ ᱟᱹᱧ ᱚᱱᱟ ᱠᱚ ᱡᱷᱚᱛᱚᱧ ᱤᱭᱩᱴᱤᱞᱟᱭᱤᱡᱟ ᱱᱤᱛᱚᱜ᱾ ᱟᱨ ᱚᱱᱟᱜᱮ ᱡᱟᱦᱟᱸᱭ ᱱᱟᱦᱟᱜ ᱱᱟᱣᱟ ᱱᱟᱣᱟ ᱯᱮ ᱯᱮᱨᱮᱱᱴᱥ ᱠᱟᱱᱟ, ᱛᱚ ᱜᱤᱫᱽᱨᱟᱹ ᱟᱞᱚᱯᱮ ᱦᱮᱦᱮᱞᱩᱜ ᱠᱚᱣᱟ ᱢᱚᱴᱮ᱾ ᱟᱨ ᱢᱟᱱᱮ ᱠᱚᱞᱟᱨᱥ ᱠᱚᱨᱮᱱᱟᱜ, ᱤᱭᱟᱹ ᱠᱚᱨᱮᱱᱟᱜ ᱚᱱᱠᱟ ᱡᱟᱦᱟᱱᱟᱜ ᱟᱡᱮ ᱵᱟᱡᱮ ᱤᱭᱟᱹ ᱪᱮᱫ ᱵᱚᱫᱚᱞ ᱛᱮ, ᱢᱳᱵᱟᱭᱤᱞ ᱠᱚ, ᱢᱳᱵᱟᱭᱤᱞ ᱫᱚ ᱱᱮᱛᱟᱨ ᱜᱤᱫᱽᱨᱟᱹ ᱫᱚ, ᱤᱧ ᱢᱟ ᱠᱟᱹᱢᱤ ᱥᱚᱢᱚᱭ ᱡᱩᱫᱤ ᱵᱤᱴᱤ ᱨᱟᱜᱽ ᱠᱷᱟᱱ ᱢᱟ ᱢᱳᱵᱟᱭᱤᱞ ᱜᱤᱧ ᱥᱩᱨ ᱟᱭᱟ᱾ ᱛᱚ ᱱᱤᱛᱚᱜ ᱟᱡ ᱥᱠᱩᱞ ᱠᱚ ᱚᱱᱟ ᱠᱷᱟᱹᱛᱤᱨ ᱜᱤᱧ ᱮᱰᱢᱤᱥᱚᱱ ᱢᱮᱱ ᱠᱮᱜᱼᱟ ᱠᱤ ᱮᱰᱢᱤᱥᱚᱱ ᱠᱟᱭᱟᱞᱟᱝ, ᱪᱮᱫᱟᱜ ᱥᱮ ᱵᱟᱦᱨᱮ ᱠᱷᱚᱱᱟᱜ ᱢᱤᱫᱴᱟᱝ ᱠᱟᱹᱡ ᱤᱱᱵᱷᱚᱨᱢᱮᱱᱴ, ᱚᱱᱟ ᱵᱟᱦᱨᱮ ᱤᱱᱵᱷᱚᱨᱢᱮᱱᱴ ᱪᱟᱞᱟᱣ ᱛᱮ ᱟᱡ ᱮ ᱵᱟᱲᱟᱭᱟ ᱠᱤ ᱵᱟᱦᱨᱮ ᱨᱮ ᱱᱚᱝᱠᱟ ᱚᱱᱠᱟ ᱮᱠᱴᱤᱵᱷᱤᱴᱤ ᱠᱚ ᱦᱩᱭᱩᱜ ᱠᱟᱱᱟ᱾ ᱛᱚ ᱚᱲᱟᱜ ᱨᱮ ᱚᱱᱟ ᱠᱚᱢ ᱠᱚᱨᱟᱣ ᱦᱚᱪᱚᱭ ᱠᱷᱟᱱ ᱵᱟᱭ ᱟᱹᱲᱤᱥᱚᱜᱼᱟᱭ, ᱦᱮᱸ ᱥᱮ᱾ ᱟᱨ ᱱᱚᱝᱠᱟ ᱚᱨ ᱫᱩᱲᱩᱵ ᱠᱟᱛᱮ ᱫᱚ ᱵᱟᱢ ᱯᱟᱲᱦᱟᱣ ᱦᱚᱪᱚ ᱫᱟᱲᱮᱭᱟᱭᱟ᱾ ᱛᱚ ᱚᱱᱟ ᱦᱤᱥᱟᱹᱵ ᱛᱮᱜᱮ ᱱᱟᱦᱟᱜ ᱵᱷᱮᱡᱟ ᱢᱟ ᱵᱷᱮᱡᱟ ᱟᱠᱟᱫᱮᱭᱟ᱾ ᱟᱨ ᱱᱤᱭᱟᱹ ᱯᱚᱨᱮ ᱤᱧ ᱦᱚᱸ ᱡᱟᱦᱟᱸ ᱞᱮᱠᱟ ᱛᱮᱜᱮ ᱴᱟᱭᱤᱢ ᱩᱰᱩᱠ ᱧᱚᱜ ᱟᱛᱮ ᱢᱤᱫ ᱜᱷᱟᱹᱲᱤᱡ ᱫᱚᱧ ᱫᱩᱲᱩᱵ ᱟᱠᱟᱱ ᱜᱮᱭᱟ, ᱟᱫᱷ ᱜᱷᱚᱱᱴᱟᱭᱮᱱ, ᱜᱷᱚᱱᱴᱟᱭᱮᱱ, ᱡᱟᱦᱟᱸ ᱛᱤᱱᱟᱹᱜ ᱥᱚᱢᱚᱭ ᱟᱡ ᱫᱩᱲᱩᱵ ᱥᱟᱱᱟᱭᱮᱭᱟ, ᱤᱱᱟᱹᱜ ᱥᱚᱢᱚᱭᱤᱧ ᱫᱩᱲᱩᱵ ᱦᱚᱪᱚᱭᱮ ᱠᱟᱱᱟ ᱟᱹᱭᱩᱵ ᱥᱚᱢᱚᱭ᱾ ᱛᱚ ᱚᱱᱟ ᱠᱟᱹᱢᱤᱨᱮ ᱢᱟᱲᱟᱝ ᱨᱮᱦᱚᱸ ᱠᱟᱹᱢᱤ ᱨᱮᱱᱟᱜ ᱛᱟᱦᱮᱸ ᱠᱟᱱᱟ᱾ ᱛᱚ ᱱᱤᱛᱚᱜ ᱤᱧ ᱠᱚᱨᱟᱣᱮᱫᱼᱟ, ᱧᱮᱞ ᱦᱩᱭᱩᱜᱼᱟ ᱛᱤᱱᱟᱹᱜ ᱫᱤᱱ ᱵᱷᱤᱛᱤᱨ ᱨᱮ ᱤᱧ ᱡᱷᱚᱛᱚ ᱚᱠᱠᱷᱚᱨᱤᱧ ᱪᱮᱫ ᱪᱟᱵᱟ ᱦᱚᱪᱚᱭᱮ ᱠᱟᱱᱟ ᱟᱨ ᱛᱤᱱᱟᱹᱜ ᱫᱤᱱ ᱵᱷᱤᱛᱤᱨ ᱨᱮ ᱵᱩᱦᱤ ᱯᱟᱲᱦᱟᱣ ᱠᱚᱧ ᱪᱮᱫ ᱦᱚᱪᱚᱭᱮ ᱠᱟᱱᱟ᱾ ᱛᱚ ᱱᱚᱜᱼᱚ ᱱᱚᱣᱟ ᱜᱮ ᱦᱩᱭᱩᱜ ᱠᱟᱱᱟ ᱠᱟᱛᱷᱟ᱾ ᱡᱟᱦᱟᱸ ᱛᱤᱱᱟᱹᱜ ᱢᱮᱱᱟᱜ ᱯᱮ ᱛᱟᱵᱚᱱᱟ, ᱢᱟᱱᱮ ᱠᱚᱲᱟ ᱦᱚᱯᱚᱱ ᱚᱯᱮᱠᱠᱷᱟ ᱫᱚ ᱠᱩᱲᱤ ᱦᱚᱯᱚᱱ ᱜᱮ ᱡᱟᱹᱥᱛᱤ ᱤᱯᱷᱮᱠᱴ ᱵᱚᱱ ᱯᱚᱠᱟᱣ ᱫᱟᱲᱮᱭᱟᱜᱼᱟ ᱜᱤᱫᱽᱨᱟᱹ ᱪᱮᱛᱟᱱ ᱨᱮᱫᱚ᱾ ᱛᱚ ᱤᱧ ᱡᱟᱦᱟᱸ ᱞᱮᱠᱟ ᱢᱟᱱᱮ ᱰᱟᱭᱨᱮᱠᱴ ᱤᱫᱤᱭᱟᱛᱮᱧ ᱫᱩᱲᱩᱵ ᱠᱟᱫᱮᱭᱟ ᱥᱠᱩᱞ ᱨᱮ, ᱚᱱᱟ ᱫᱚ ᱤᱧᱟᱹᱜ ᱛᱷᱤᱝᱠᱤᱝ ᱠᱟᱱ ᱛᱟᱦᱮᱱ ᱠᱤ ᱤᱧ ᱱᱚᱝᱠᱟ ᱨᱮ ᱮᱯᱷᱳᱨᱴᱥ ᱵᱟᱹᱧ ᱮᱢᱮᱫᱼᱟ, ᱛᱚ ᱯᱟᱞᱮᱱ ᱮᱰᱢᱤᱥᱚᱱ ᱞᱮᱠᱷᱟᱱ ᱤᱧ ᱯᱟᱥᱴᱟ ᱥᱮᱱ ᱠᱷᱚᱱᱟᱜ ᱦᱚᱸ ᱢᱤᱫᱴᱟᱝ ᱤᱭᱟᱹ ᱦᱩᱭᱩᱜᱼᱟ᱾ ᱟᱨ ᱵᱟᱝᱠᱷᱟᱱ ᱪᱮᱫ ᱪᱤᱠᱟᱹᱜᱼᱟ ᱥᱮ, ᱟᱵᱚ ᱟᱵᱚᱣᱟᱜ ᱠᱟᱹᱢᱤ ᱜᱮ ᱢᱟᱲᱟᱝ ᱵᱚᱱ ᱫᱷᱮᱭᱟᱱ ᱵᱚᱱ ᱮᱢᱟᱦᱟᱜᱼᱟ᱾ ᱦᱚᱸ ᱜᱤᱫᱽᱨᱟᱹ ᱜᱮᱭᱟᱭ, ᱪᱮᱫ ᱱᱟᱦᱟᱜ ᱱᱤᱛᱚᱜ ᱠᱷᱚᱱᱟᱜ ᱫᱚ ᱪᱮᱫ ᱮᱢ ᱯᱟᱲᱦᱟᱣᱮᱭᱟ, ᱢᱟᱱᱮ ᱱᱤᱡᱮᱨ ᱠᱟᱹᱢᱤ ᱜᱮ, ᱱᱤᱡᱮᱨ ᱤᱭᱟᱹ ᱜᱮ, ᱛᱟᱨᱯᱚᱨᱮ ᱠᱟᱹᱢᱤ ᱞᱟᱸᱜᱟ ᱞᱮᱱᱠᱷᱟᱱ ᱟᱨ ᱵᱟᱭ ᱫᱩᱲᱩᱵ ᱥᱟᱱᱟ ᱢᱮᱭᱟ, ᱚᱱᱠᱟ ᱫᱷᱟᱨᱟᱜ ᱟᱵᱚᱱ᱾ ᱛᱚ ᱮᱰᱢᱤᱥᱚᱱ ᱯᱚᱨᱮ ᱫᱚ ᱚᱱᱠᱟ ᱦᱤᱡᱩᱜ ᱨᱮᱦᱚᱸ ᱪᱚᱞᱚ ᱢᱤᱫ ᱜᱷᱟᱹᱲᱤᱡ ᱡᱟᱦᱟᱸ ᱞᱮᱠᱟ ᱛᱮᱜᱮᱧ ᱫᱩᱲᱩᱵ ᱞᱟᱹᱜᱤᱫ, ᱚᱱᱠᱟᱧ ᱩᱭᱦᱟᱹᱨ ᱠᱟᱛᱮ ᱤᱧ ᱫᱩᱲᱩᱵ ᱮ ᱠᱟᱱᱟ᱾ ᱛᱚ ᱱᱚᱜᱼᱚᱭ ᱮᱰᱢᱤᱥᱚᱱ ᱦᱩᱭ ᱠᱟᱛᱮ ᱥᱩᱨ ᱫᱤᱱ ᱨᱮᱜᱮ ᱱᱟᱦᱟᱜ ᱮᱰᱢᱤᱥᱚᱱ ᱟᱠᱟᱫᱮᱭᱟ᱾ ᱛᱚ ᱪᱚᱞᱚ ᱥᱴᱟᱨᱴᱤᱝ, ᱟᱨ ᱱᱤᱱᱟᱹᱜ ᱫᱤᱱ ᱵᱷᱤᱛᱤᱨ ᱨᱮᱜᱮ ᱵᱟᱨᱭᱟ ᱯᱮᱭᱟ ᱚᱠᱠᱷᱚᱨ ᱫᱚᱧ ᱪᱮᱫ ᱦᱚᱪᱚ ᱜᱚᱫ ᱟᱠᱟᱫᱮ ᱜᱮᱭᱟ᱾ ᱛᱚ ᱚᱱᱟᱜᱤᱧ ᱞᱟᱹᱭᱮᱫᱼᱟ, ᱢᱟᱱᱮ ᱟᱵᱚ ᱡᱩᱫᱤ ᱱᱤᱛᱚᱜ ᱠᱷᱚᱱᱟᱜ ᱜᱤᱫᱽᱨᱟᱹᱣᱟᱜ ᱯᱷᱟᱱᱰᱟᱢᱮᱱᱴᱟᱞ ᱵᱟᱵᱚ ᱠᱞᱤᱭᱟᱨ ᱠᱟᱜᱼᱟ ᱥᱮ, ᱟᱨ ᱚᱝᱜᱚᱱᱵᱟᱲᱤ ᱠᱚ ᱱᱚᱣᱟ ᱯᱩᱨᱟᱹ ᱰᱟᱭᱨᱮᱠᱴ ᱥᱠᱩᱞ ᱠᱚᱨᱮ ᱵᱚᱱ ᱵᱷᱚᱨᱥᱟ ᱞᱮᱱᱠᱷᱟᱱ, ᱥᱚᱨᱠᱟᱨᱤ ᱥᱠᱩᱞ ᱜᱮ ᱱᱟᱦᱟᱜ ᱵᱤᱴᱤ ᱦᱚᱸ ᱟᱹᱜᱩ ᱨᱩᱣᱟᱹᱲᱮᱭᱟ, ᱢᱮᱱᱠᱷᱟᱱ ᱱᱤᱛᱚᱜ ᱵᱚᱨᱛᱚᱢᱟᱱ ᱠᱟᱨ ᱫᱚ ᱟᱡᱟᱜ ᱯᱷᱟᱣᱩᱱᱰᱮᱥᱚᱱ ᱠᱟᱹᱡ ᱵᱮᱱᱟᱣ ᱦᱩᱭᱩᱜ ᱠᱟᱱᱟ, ᱚᱱᱟ ᱪᱤᱠᱟᱹ ᱠᱟᱹᱡ ᱯᱩᱭᱥᱟᱹ ᱠᱚ ᱮᱢ ᱵᱟᱲᱟ ᱠᱟᱛᱮ ᱵᱚᱱ ᱯᱟᱲᱦᱟᱣ ᱧᱚᱜ ᱦᱚᱪᱚᱭᱮ ᱠᱟᱱᱟ᱾ ᱛᱟᱨᱯᱚᱨᱮ ᱱᱟᱦᱟᱜ ᱨᱩᱣᱟᱹᱲ ᱟᱹᱜᱩᱭ ᱜᱮᱭᱟᱵᱚᱱ ᱱᱟᱦᱟᱜ ᱥᱚᱨᱠᱟᱨᱤ ᱥᱠᱩᱞ ᱛᱮ, ᱠᱟᱹᱡ ᱪᱩᱞᱩᱝ ᱴᱷᱤᱠ ᱴᱷᱟᱠ ᱤᱭᱟᱹ ᱧᱚᱜ ᱟᱛᱮ, ᱡᱚᱛᱚᱱᱟᱜ ᱪᱮᱫ ᱵᱟᱲᱟ ᱠᱟᱛᱮ᱾ ᱟᱫᱚ ᱪᱚᱞᱚ, ᱥᱟᱱᱟᱢ ᱠᱚᱴᱷᱮᱱ ᱜᱮ ᱨᱤᱠᱩᱭᱮᱥᱴ ᱛᱟᱦᱮᱱ ᱠᱟᱱᱟ, ᱟᱯᱮ ᱦᱚᱸ ᱟᱯᱮ ᱨᱮᱱ ᱜᱤᱫᱽᱨᱟᱹ ᱠᱚ ᱠᱟᱹᱡ ᱫᱷᱮᱭᱟᱱ ᱮᱢᱟ ᱠᱚᱯᱮ, ᱰᱟᱭᱨᱮᱠᱴ ᱚᱱᱛᱮ ᱥᱠᱩᱞ ᱟᱞᱚ ᱵᱷᱮᱡᱟ ᱠᱚᱢᱟ᱾ ᱠᱟᱹᱡ ᱪᱩᱞᱩᱝ ᱨᱚᱲ ᱛᱟᱹᱱᱤᱡ ᱨᱮᱦᱚᱸ, ᱡᱟᱦᱟᱱᱟᱜ ᱵᱟᱝ ᱨᱮᱦᱚᱸ ᱨᱚᱲ ᱠᱚᱢᱩᱱᱤᱠᱮᱥᱚᱱ ᱥᱠᱤᱞ ᱨᱮᱦᱚᱸ ᱪᱮᱫ ᱦᱚᱪᱚ ᱠᱚᱢᱟ᱾ ᱪᱮᱫᱟᱜ ᱥᱮ ᱚᱸᱰᱮ ᱮᱴᱟᱜ ᱡᱟᱹᱛᱤ ᱨᱮᱱ ᱢᱟᱥᱴᱟᱨ ᱠᱚ ᱛᱟᱦᱮᱱᱟᱠᱚ ᱥᱮ ᱱᱟᱦᱟᱜ, ᱩᱱᱠᱩ ᱱᱟᱦᱟᱜ ᱥᱟᱱᱛᱟᱲ ᱛᱮ ᱵᱟᱠᱚ ᱨᱚᱲᱟᱠᱚ᱾ ᱛᱚ ᱚᱲᱟᱜ ᱨᱮ ᱥᱟᱱᱛᱟᱲ ᱵᱚᱱ ᱪᱮᱫ ᱦᱚᱪᱚ ᱠᱟᱭ ᱨᱮᱦᱚᱸ ᱮᱴᱟᱜ ᱞᱮᱝᱜᱩᱭᱮᱡᱽ ᱦᱚᱸ ᱚᱱᱟ ᱠᱷᱟᱹᱛᱤᱨ ᱜᱮ ᱪᱮᱫ ᱫᱚᱨᱠᱟᱨ ᱠᱟᱱᱟ, ᱡᱮᱢᱚᱱ ᱩᱱᱤ ᱟᱞᱚᱭ ᱫᱚᱦᱟ ᱵᱚᱦᱟ ᱜᱚᱫᱚᱜ ᱢᱟ᱾ ᱪᱮᱫ ᱮ ᱪᱤᱠᱟᱹᱭᱟ, ᱢᱟᱱᱮ ᱵᱚᱛᱚᱨ ᱛᱮᱜᱮ ᱟᱫᱚ ᱠᱚᱢᱩᱱᱤᱠᱮᱥᱚᱱ ᱵᱟᱝ ᱥᱟᱱᱟᱭᱮᱭᱟ, ᱩᱱᱤ ᱯᱟᱹᱪᱷᱞᱟᱹ ᱨᱮᱜᱮ ᱛᱟᱦᱮᱱᱟᱭ᱾ ᱛᱟᱨᱯᱚᱨᱮ ᱢᱮᱱᱴᱟᱞᱤ ᱟᱹᱰᱤ ᱡᱳᱨ ᱯᱨᱮᱥᱟᱨ ᱯᱟᱲᱟᱣ ᱟᱭᱟ ᱩᱱᱤ ᱜᱤᱫᱽᱨᱟᱹ ᱠᱷᱚᱱᱟᱜ ᱜᱮ, ᱦᱮᱸ ᱥᱮ, ᱩᱱᱤ ᱵᱩᱡᱷᱟᱹᱣ ᱵᱟᱭ ᱫᱟᱲᱮᱭᱟᱜ ᱠᱟᱱᱟᱭ ᱥᱮ᱾ ᱟᱨ ᱛᱟᱨᱯᱚᱨᱮ ᱱᱚᱜᱼᱚᱭ ᱡᱷᱟᱲᱟ ᱠᱚ ᱯᱚᱨᱤᱥᱨᱟ ᱠᱚ ᱮᱢᱟᱱ ᱠᱚ ᱛᱮᱢᱟᱱ ᱠᱚ, ᱚᱱᱟ ᱠᱚ ᱵᱟᱭ ᱞᱟᱹᱭ ᱫᱟᱲᱮᱭᱟᱜ ᱠᱷᱟᱱ ᱜᱮ, ᱟᱨ ᱯᱮᱱᱴ ᱠᱚᱨᱮ ᱡᱷᱟᱲᱟ ᱯᱚᱨᱤᱥᱨᱟ ᱞᱮᱠᱷᱟᱱ ᱜᱮ ᱱᱟᱦᱟᱜ ᱟᱹᱰᱤ ᱡᱳᱨᱮ ᱞᱟᱡᱟᱣ ᱯᱟᱲᱟ ᱜᱚᱫᱚᱜ ᱠᱟᱱᱟ ᱜᱤᱫᱽᱨᱟᱹᱴᱟᱜ᱾ ᱛᱟᱨᱯᱚᱨᱮ ᱞᱟᱸᱫᱟᱦᱟᱭ ᱠᱷᱟᱱ ᱠᱚ ᱡᱚᱴᱟᱣ ᱠᱚ ᱛᱟᱦᱮᱱ ᱱᱟᱦᱟᱜ ᱮ ᱞᱟᱡᱟᱜ ᱟᱭ᱾ ᱚᱱᱮ ᱚᱱᱠᱟᱱ ᱠᱟᱛᱷᱟ ᱦᱩᱭᱩᱜ ᱠᱟᱱᱟ᱾ ᱛᱚ ᱟᱵᱚ ᱥᱟᱱᱛᱟᱲ ᱢᱟᱵᱚᱱ ᱪᱮᱫ ᱟᱭ ᱜᱮᱭᱟ, ᱚᱱᱟ ᱥᱟᱶᱛᱮ ᱮᱴᱟᱜ ᱞᱮᱝᱜᱩᱭᱮᱡᱽ ᱠᱚᱦᱚᱸ ᱵᱚᱱ ᱪᱮᱫ ᱟᱭ ᱢᱟ᱾ ᱮᱴᱟᱜ ᱞᱮᱝᱜᱩᱭᱮᱡᱽ ᱛᱮ ᱯᱷᱚᱞ ᱢᱩᱞ ᱨᱮᱱᱟᱜ ᱧᱩᱛᱩᱢ ᱠᱚ, ᱠᱤ ᱪᱮᱬᱮ ᱪᱤᱯᱨᱩᱫ ᱠᱚᱣᱟᱜ ᱧᱩᱛᱩᱢ ᱠᱚ, ᱡᱚᱱᱛᱩ ᱡᱟᱱᱣᱟᱨ ᱠᱚᱣᱟᱜ ᱧᱩᱛᱩᱢ ᱠᱚ, ᱟᱨ ᱟᱭᱳ ᱵᱟᱵᱟ, ᱢᱟᱱᱮ ᱜᱚᱲᱚᱢ ᱦᱟᱲᱟᱢ ᱜᱚᱲᱚᱢ ᱵᱩᱰᱷᱤ ᱠᱚ, ᱢᱟᱢᱚ ᱟᱭᱳ ᱢᱟᱢᱚ ᱵᱟᱵᱟ ᱠᱚ ᱪᱮᱫ ᱠᱚᱠᱚ ᱢᱮᱛᱟ ᱟᱠᱚᱣᱟ ᱠᱚ, ᱚᱱᱟ ᱠᱚ ᱱᱟᱦᱟᱜ ᱞᱟᱹᱭ ᱪᱮᱫ ᱦᱚᱸ ᱫᱚᱨᱠᱟᱨ᱾ ᱛᱚ ᱤᱧ ᱢᱟᱧ ᱥᱴᱟᱨᱴ ᱠᱮᱫ ᱛᱟᱵᱚᱱᱟ, ᱟᱨ ᱚᱠᱚᱭ ᱠᱚ ᱚᱱᱠᱟ ᱠᱟᱹᱴᱤᱡ ᱜᱤᱫᱽᱨᱟᱹ ᱢᱮᱱᱟᱜ ᱠᱚ ᱛᱟᱯᱮ ᱠᱷᱟᱱ ᱥᱴᱟᱨᱴ ᱯᱮ ᱟᱯᱮ ᱦᱚᱸ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱱᱚᱣᱟ ᱵᱷᱤᱰᱤᱭᱳ ᱫᱚ ᱠᱷᱟᱥ ᱠᱚᱨᱮ ᱟᱵᱚ ᱠᱩᱲᱤ ᱵᱚᱭᱦᱟ ᱠᱚ ᱞᱟᱹᱜᱤᱫ ᱜᱤᱧ ᱥᱮᱭᱟᱨ ᱠᱮᱫᱼᱟ᱾ ᱤᱧᱟᱹᱜ ᱛᱷᱤᱝᱠᱤᱝ, ᱤᱧ ᱟᱹᱰᱤᱜᱟᱱ ᱩᱭᱦᱟᱹᱨ ᱟᱹᱪᱩᱨ ᱠᱟᱛᱮᱧ ᱵᱷᱟᱹᱵᱤ ᱠᱮᱫᱼᱟ, ᱪᱚᱞᱚ ᱠᱟᱹᱴᱤᱡ ᱪᱩᱞᱩᱝ ᱵᱚᱱ ᱥᱮᱭᱟᱨ ᱞᱮᱜᱮ ᱟᱵᱚᱣᱟᱜ ᱱᱚᱣᱟ ᱥᱠᱩᱞ ᱪᱟᱞᱟᱜ ᱡᱟᱨᱱᱤ ᱦᱚᱸ ᱵᱤᱴᱤᱭᱟᱜ ᱪᱮᱫ ᱠᱚᱵᱚᱱ ᱜᱟᱹᱞᱛᱤ ᱠᱟᱜᱼᱟ, ᱪᱮᱫ ᱠᱚ ᱤᱭᱟᱹ᱾ ᱛᱚ ᱪᱚᱞᱚ ᱱᱚᱰᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫᱮᱫ ᱛᱟᱵᱚᱱᱟ᱾